ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱢᱤᱱᱟᱹᱧᱟ᱾ ᱟᱨ ᱛᱮᱦᱮᱧ ᱫᱚ ᱦᱩᱭᱩᱜ ᱠᱟᱱᱟ ᱢᱟᱛᱨᱤᱵᱷᱟᱥᱟ ᱫᱤᱵᱚᱥ᱾ ᱚᱱᱟ ᱦᱚᱛᱮᱡ ᱛᱮ ᱱᱚᱰᱮ ᱢᱤᱫᱴᱮᱱ ᱚᱱᱩᱥᱴᱷᱟᱱ ᱦᱩᱭᱩᱜ ᱠᱟᱱᱟ᱾ ᱛᱚ ᱚᱱᱟ ᱚᱱᱩᱥᱴᱷᱟᱱ ᱨᱮ ᱟᱞᱮ ᱦᱚᱸᱞᱮ ᱯᱟᱨᱴᱤᱥᱤᱯᱮᱴ ᱞᱮᱫᱟ, ᱟᱞᱮ ᱵᱚᱞᱛᱮ ᱟᱞᱮ ᱥᱟᱱᱛᱟᱞᱤ ᱰᱤᱯᱟᱨᱴᱢᱮᱱᱴ ᱠᱷᱚᱱᱟᱜ᱾ ᱛᱚ ᱪᱮᱫ ᱠᱚ ᱞᱟᱹᱭᱟ, ᱟᱞᱮ ᱫᱚ ᱢᱤᱫᱴᱮᱱ, ᱪᱮᱫ ᱤᱧ ᱞᱟᱹᱭᱟ, ᱤᱧ ᱫᱟᱫᱟ ᱛᱟᱹᱞᱤᱧ ᱯᱷᱟᱥᱴ ᱴᱟᱭᱤᱢ ᱞᱤᱧ ᱥᱮᱨᱮᱧ ᱠᱮᱫᱟᱞᱤᱧ, ᱥᱮᱨᱮᱧ ᱫᱟᱞᱤᱧ᱾ ᱟᱨ ᱩᱱᱤ ᱫᱤᱫᱤ ᱢᱮᱱᱟᱭᱟ, ᱛᱟᱨᱯᱚᱨᱮ ᱛᱟᱭᱚᱢ ᱠᱚᱨᱮ ᱫᱚ ᱩᱱᱠᱩ ᱠᱚ ᱫᱩᱲᱩᱵ ᱠᱟᱱᱟ ᱠᱚ, ᱡᱟᱦᱟᱸᱭ ᱠᱚ ᱯᱟᱨᱴᱤᱥᱤᱯᱮᱴ ᱠᱟᱫᱟ ᱩᱱᱠᱩ ᱠᱚᱜᱮ᱾ ᱛᱚ ᱱᱚᱣᱟ ᱫᱚ ᱦᱩᱭᱩᱜ ᱠᱟᱱᱟ ᱥᱮᱨᱮᱧ ᱱᱳᱴ ᱟᱨᱠᱤ, ᱥᱮ ᱤᱧᱟᱹᱜ ᱴᱩᱠᱞᱤ, ᱴᱩᱠᱞᱤ ᱵᱚᱞᱛᱮ ᱚᱱᱟ ᱫᱚ ᱤᱧᱟᱹᱜ ᱫᱚ ᱵᱟᱝ ᱠᱟᱱᱟ, ᱵᱤᱯᱞᱚᱵ ᱫᱟᱣᱟᱜ ᱠᱟᱱᱟ, ᱩᱱᱤ ᱡᱟᱦᱟᱸᱭ ᱨᱚᱲᱟᱭ ᱟᱨᱠᱤ, ᱚᱱᱮ ᱚᱱᱟᱭ ᱚᱞ ᱫᱚᱦᱚ ᱠᱟᱜ ᱛᱟᱦᱮᱸᱫ᱾ ᱛᱚ ᱴᱷᱤᱠ ᱜᱮᱭᱟ, ᱤᱧ ᱦᱚᱸ ᱪᱚᱨᱚᱠ ᱜᱤᱧ ᱧᱮᱞᱚᱜ ᱠᱟᱱᱟ᱾ ᱪᱚᱞᱚ ᱛᱟᱦᱞᱮ ᱧᱮᱞ ᱥᱟᱸᱜᱮ ᱞᱮᱜᱮ ᱵᱚᱱ᱾ ᱠᱮᱢᱮᱨᱟᱢᱮᱱ ᱟᱨ ᱚᱸᱰᱮ ᱦᱚᱸᱜᱼᱚᱭ ᱞᱮ ᱪᱷᱚᱵᱤᱜ ᱠᱟᱱᱟᱞᱮ᱾ ᱦᱳᱭ ᱛᱚᱨᱟ᱾ ᱱᱚᱝᱠᱟ ᱛᱮᱵᱚᱱ ᱪᱟᱞᱟᱜᱼᱟ, ᱪᱚᱞᱚ, ᱥᱟᱭᱤᱰ ᱥᱮᱫ ᱛᱮ, ᱱᱚᱝᱠᱟ ᱛᱮᱵᱚᱱ ᱪᱟᱞᱟᱜᱼᱟ᱾ ᱱᱚᱜᱼᱚᱭ ᱟᱞᱮᱨᱮᱱ ᱨᱩᱥᱤᱠᱟ ᱨᱩᱥᱤᱠᱤᱭᱟᱹ ᱠᱚ, ᱞᱟᱹᱭ ᱢᱮ᱾ ᱨᱩᱥᱤᱠᱟ ᱨᱩᱥᱤᱠᱤᱭᱟᱹ ᱠᱚ, ᱱᱚᱜᱼᱚᱭ ᱟᱞᱮ ᱫᱚ ᱮᱱᱮᱡ ᱥᱟᱹᱛ ᱠᱮᱫᱟᱞᱮ᱾ ᱟᱨ ᱥᱟᱭᱟᱫ ᱯᱮ ᱠᱩᱥᱤᱭᱟᱜ ᱛᱟᱞᱮᱭᱟ᱾ ᱚᱢᱤᱛᱟ, ᱪᱮᱫ ᱞᱮᱠᱟᱢ ᱟᱹᱭᱠᱟᱹᱣ ᱠᱮᱫᱟ? ᱡᱚᱦᱟᱨ ᱜᱮ ᱟᱯᱮ᱾ ᱛᱚ ᱜᱟᱛᱮ ᱠᱚ, ᱟᱞᱮ ᱞᱮ ᱢᱚᱱᱮ ᱠᱮᱫᱟ ᱟᱞᱮ ᱨᱮᱱ ᱡᱟᱦᱟᱸᱭ ᱢᱟᱨᱟᱝ ᱜᱚᱢᱠᱮ, ᱩᱱᱤ ᱥᱟᱞᱟᱜ ᱪᱷᱚᱵᱤ ᱛᱩᱞᱟᱹᱜᱼᱟ, ᱛᱟᱨᱯᱚᱨᱮ ᱞᱮ ᱪᱟᱞᱟᱜ ᱟᱞᱮ, ᱠᱤᱱᱛᱩ ᱦᱳᱭ, ᱱᱚᱣᱟ ᱤᱭᱩᱱᱤᱵᱷᱟᱨᱥᱤᱴᱤ ᱨᱮᱱ ᱡᱟᱦᱟᱸᱭ ᱠᱟᱱᱟᱭ ᱢᱩᱲᱩᱫ ᱜᱚᱢᱠᱮ ᱱᱟᱦᱟᱜ, ᱦᱮᱸ᱾ ᱩᱱᱤ ᱥᱟᱞᱟᱜ ᱪᱷᱚᱵᱤ ᱛᱩᱞᱟᱹᱣ ᱞᱟᱹᱜᱤᱫ ᱞᱮ ᱚᱯᱮᱠᱷᱟ ᱟᱠᱟᱫᱟ᱾ ᱢᱮᱱᱫᱚ ᱛᱟᱺᱜᱤ ᱠᱟᱜᱼᱟ ᱞᱮ, ᱟᱪᱠᱟ ᱱᱚᱰᱮ ᱢᱮᱱᱟᱜ ᱞᱮᱭᱟ᱾ ᱟᱫᱚ ᱛᱤᱨᱮ ᱱᱟᱦᱟᱜ ᱱᱚᱣᱟ ᱯᱨᱳᱜᱨᱟᱢ ᱪᱟᱵᱟᱜᱼᱟ, ᱤᱱᱟᱹ ᱯᱚᱨᱮ ᱟᱞᱮ ᱞᱮ ᱛᱩᱞᱟᱹᱜᱼᱟ᱾ ᱦᱮᱸ᱾ ᱟᱨ ᱪᱮᱫ ᱠᱚ ᱞᱟᱹᱭᱟ, ᱢᱩᱪᱟᱹᱫ ᱠᱟᱛᱮ ᱴᱤᱯᱷᱤᱱ ᱠᱚ ᱮᱢᱟ ᱞᱮᱭᱟ, ᱮᱠᱷᱚᱱ ᱚᱵᱫᱤ ᱴᱤᱯᱷᱤᱱ ᱢᱟᱱᱮ ᱟᱹᱣᱨᱤ ᱞᱮ ᱧᱟᱢᱟ ᱞᱮ, ᱢᱩᱪᱟᱹᱫ ᱠᱚ ᱮᱢᱟ ᱞᱮᱭᱟ ᱠᱚ᱾ ᱟᱨ ᱦᱟᱱᱮ ᱩᱱᱠᱩ ᱫᱟᱫᱟ ᱠᱚ ᱛᱤᱸᱜᱩ ᱟᱠᱟᱱᱟ, ᱩᱱᱠᱩ ᱫᱚ ᱚᱲᱟᱜ ᱠᱚ ᱪᱟᱞᱟᱜ ᱞᱟᱹᱜᱤᱫ ᱠᱚ᱾ ᱪᱟᱞᱟᱣ ᱦᱚᱪᱚ ᱱᱟᱠᱚ, ᱮᱸᱰᱮᱠᱷᱟᱱ ᱴᱤᱯᱷᱤᱱ ᱵᱷᱟᱜᱽ ᱵᱟᱝ ᱞᱟᱜᱟᱣ ᱞᱮᱭᱟ᱾ ᱟᱞᱮ ᱜᱮ ᱢᱤᱫᱴᱮᱡ ᱫᱩᱲᱩᱵ ᱞᱮ ᱧᱟᱢᱟ᱾ ᱟᱨ ᱢᱤᱫᱴᱟᱝ ᱠᱟᱛᱷᱟ, ᱤᱧ ᱫᱟᱫᱟ ᱛᱟᱹᱞᱤᱧ ᱦᱮᱸ, ᱪᱮᱫ ᱞᱮᱠᱟᱢ ᱟᱹᱭᱠᱟᱹᱣ ᱠᱮᱫᱟ ᱤᱧ ᱥᱟᱞᱟᱜ ᱥᱮᱨᱮᱧ ᱠᱟᱛᱮ? ᱟᱹᱰᱤ ᱨᱟᱹᱥᱠᱟᱹ, ᱟᱹᱰᱤ ᱢᱚᱡᱽ᱾ ᱳᱭ ᱴᱩᱠᱩ᱾ ᱟᱨ ᱞᱟᱹᱭ ᱛᱟᱞᱟᱝ ᱢᱮ᱾ ᱦᱮᱸ ᱛᱚ, ᱞᱟᱹᱭ ᱢᱮ᱾ বৈশাখ মাসে এলে বৈশাখী এসেছে। তুলে নাও গো, তুলে নাও। ᱪᱮᱫ ᱤᱧ ᱞᱟᱹᱭᱟ? ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱵᱷᱟᱥᱟ ᱥᱮᱥ᱾ ᱛᱚ ᱴᱷᱤᱠ ᱜᱮᱭᱟ᱾ ᱟᱨ ᱩᱭ ᱛᱚᱨᱟ ᱢᱟᱹᱫᱟᱹᱲᱤᱭᱟᱹ, ᱪᱮᱫ ᱠᱚ ᱞᱟᱹᱭᱟ, ᱫᱟᱫᱟ᱾ ᱟᱨ ᱚᱱᱟ ᱫᱷᱟᱨᱮ ᱫᱚ ᱨᱚᱢᱚᱱ ᱫᱤᱫᱤ ᱛᱟᱹᱠᱤᱱ, ᱵᱟᱨᱭᱟ ᱫᱤᱫᱤ ᱛᱟᱹᱠᱤᱱ᱾ ᱛᱚ ᱠᱟᱹᱴᱤᱡ ᱞᱟᱸᱫᱟ ᱛᱤᱧ ᱢᱮᱥᱮ ᱫᱟ, ᱟᱹᱰᱤ ᱵᱚᱛᱚᱨ ᱜᱮᱢ ᱧᱮᱞᱚᱜ ᱠᱟᱱᱟ᱾ ᱟᱨ ᱳᱭ ᱛᱚᱨᱟ ᱱᱩᱭ ᱢᱤᱫᱴᱟᱝ ᱢᱟᱹᱫᱟᱹᱲᱤᱭᱟᱹ ᱴᱩᱰᱩ ᱨᱩᱥᱤᱠᱟ ᱱᱩᱭ᱾ ᱦᱮᱸ? ᱴᱟᱹᱢᱠᱤᱭᱟᱹ, ᱡᱟᱦᱟᱸ ᱴᱟᱢᱟᱠ ᱡᱟᱦᱟᱸᱭ ᱠᱚ ᱨᱩᱭᱟ, ᱩᱱᱠᱩ ᱫᱚ ᱴᱟᱹᱢᱠᱤᱭᱟᱹ᱾ ᱟᱪᱪᱷᱟ᱾ ᱟᱨ ᱛᱩᱢᱫᱟᱜ ᱡᱟᱦᱟᱸᱭ ᱠᱚ ᱨᱩᱭᱟ, ᱩᱱᱠᱩ ᱫᱚ ᱢᱟᱹᱫᱟᱹᱲᱤᱭᱟᱹ᱾ ᱟᱪᱪᱷᱟ, ᱱᱩᱭ ᱫᱚ ᱴᱟᱹᱢᱠᱤᱭᱟᱹ ᱠᱟᱱᱟᱭ᱾ ᱟᱨ ᱡᱟᱦᱟᱸᱭ ᱛᱩᱢᱫᱟᱜ ᱴᱟᱢᱟᱠᱤᱭᱟᱹ ᱠᱚ᱾ ᱟᱨ ᱛᱩᱢᱫᱟᱜ ᱡᱟᱦᱟᱸᱭ ᱠᱚ ᱨᱩᱭᱟ, ᱩᱱᱠᱩ ᱫᱚ ᱢᱟᱹᱫᱟᱹᱲᱤᱭᱟᱹ, ᱢᱟᱱᱮ ᱴᱟᱹᱢᱠᱟᱹᱭᱟᱹ, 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 ᱴᱟᱹᱢᱠᱤᱭᱟᱹ, ᱴᱟᱹᱢᱠᱤᱭᱟᱹ ᱠᱟᱱᱟᱭ᱾ ᱟᱨ ᱱᱚᱜᱼᱚᱭ ᱛᱟᱭ ᱴᱟᱢᱟᱠ ᱦᱚᱯᱚᱱ ᱦᱚᱯᱚᱱ᱾ ᱛᱚ ᱡᱟᱦᱟᱱᱟᱜ ᱮᱢ ᱞᱟᱹᱭᱟ ᱫᱟ? ᱵᱟᱨ ᱠᱟᱛᱷᱟ᱾ ᱚᱱᱟᱜᱮ ᱡᱚᱛᱚ ᱦᱚᱲ ᱪᱮᱱᱮᱞ ᱠᱚ ᱥᱟᱵᱥᱠᱨᱟᱭᱤᱵ ᱯᱮ ᱟᱨ ᱞᱟᱭᱤᱠ ᱯᱮ ᱟᱨ ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱡᱮ ᱛᱮᱦᱮᱧ ᱫᱚ 21ᱥᱮ ᱯᱷᱮᱵᱽᱨᱩᱣᱟᱨᱤ ᱟᱱᱛᱚᱨᱡᱟᱛᱤᱠ ᱢᱟᱛᱨᱤᱵᱷᱟᱥᱟ ᱫᱤᱵᱚᱥ᱾ ᱦᱮᱸ, ᱱᱚᱣᱟ ᱟᱱᱛᱚᱨᱡᱟᱛᱤᱠ ᱢᱟᱛᱨᱤᱵᱷᱟᱥᱟ ᱫᱤᱵᱚᱥ ᱨᱮ ᱟᱞᱮ ᱰᱤᱯᱟᱨᱴᱢᱮᱱᱴ ᱠᱷᱚᱱ ᱞᱮ ᱯᱟᱨᱴᱤᱥᱤᱯᱮᱴ ᱠᱮᱫᱟ ᱥᱟᱱᱛᱟᱲᱤ ᱮᱱᱮᱡ ᱟᱨ ᱥᱮᱨᱮᱧ᱾ ᱡᱚᱛᱚ ᱦᱚᱲ ᱫᱚᱢᱮ ᱠᱚ ᱠᱩᱥᱤ ᱠᱟᱫᱟ᱾ ᱟᱨ ᱱᱚᱣᱟ ᱪᱮᱱᱮᱞ ᱡᱟᱹᱥᱛᱤ ᱠᱟᱛᱮ ᱡᱚᱛᱚ ᱦᱚᱲ ᱥᱟᱵᱥᱠᱨᱟᱭᱤᱵ ᱵᱟᱝ ᱠᱟᱛᱮ ᱟᱞᱚ ᱯᱮ ᱪᱟᱞᱟᱜᱼᱟ᱾ ᱟᱨᱚ ᱱᱚᱝᱠᱟᱱᱟᱜ ᱱᱟᱯᱟᱭ ᱱᱟᱯᱟᱭ ᱤᱱᱯᱷᱚᱨᱢᱮᱥᱚᱱ ᱥᱟᱶᱛᱮ ᱵᱷᱤᱰᱤᱭᱳ ᱯᱮ ᱧᱟᱢᱟ᱾ ᱟᱪᱪᱷᱟ, ᱟᱭᱢᱟ ᱥᱟᱨᱦᱟᱣ ᱫᱟ᱾ ᱚᱱᱟ ᱛᱮᱜᱮ ᱟᱭᱢᱟ ᱥᱟᱨᱦᱟᱣ᱾ ᱛᱚ ᱜᱟᱛᱮ ᱠᱚ, 9ᱴᱟ ᱵᱟᱡᱟᱣ ᱠᱟᱱᱟ, ᱛᱚ ᱚᱱᱟᱛᱮ ᱟᱹᱰᱤ ᱛᱟᱲᱟᱛᱟᱲᱤ ᱨᱩᱢ ᱞᱮ ᱦᱮᱡ ᱮᱱᱟᱞᱮ᱾ ᱨᱩᱢ ᱦᱮᱡ ᱢᱟᱱᱮ 9ᱴᱟ ᱛᱟᱵ ᱞᱮᱱᱠᱷᱟᱱ ᱛᱚ ᱨᱩᱢ ᱵᱟᱠᱚ ᱵᱚᱞᱚ ᱦᱚᱪᱚ ᱟᱞᱮᱭᱟ ᱵᱟᱝ᱾ ᱛᱚᱵᱩ 9ᱴᱟ 20, 9:30 ᱥᱮᱫ ᱞᱮ ᱵᱚᱞᱚᱭᱮᱱᱟᱞᱮ᱾ ᱟᱨ ᱫᱮᱨᱤᱭᱮᱱᱟᱞᱮ, ᱟᱞᱚ ᱚᱱᱩᱥᱴᱷᱟᱱ ᱫᱚ ᱪᱟᱲ ᱜᱮ ᱪᱟᱵᱟᱭᱮᱱᱟ, ᱠᱤᱱᱛᱩ ᱫᱮᱨᱤᱭᱮᱱᱟᱞᱮ᱾ ᱟᱨ ᱱᱤᱭᱟᱹ ᱠᱷᱟᱹᱛᱤᱨ ᱡᱮ ᱟᱞᱮ ᱡᱟᱦᱟᱸ ᱰᱤᱯᱟᱨᱴᱢᱮᱱᱴ, ᱚᱸᱰᱮ ᱰᱤᱯᱟᱨᱴᱢᱮᱱᱴ ᱨᱮ ᱟᱞᱮᱨᱮᱱ ᱜᱚᱢᱠᱮ ᱛᱮᱦᱮᱧ ᱢᱟᱱᱮ ᱯᱟᱨᱴᱤᱥᱤᱯᱮᱴ ᱞᱮᱫᱟ, ᱛᱚ ᱟᱫᱚ ᱚᱱᱟᱛᱮ ᱵᱤᱨᱭᱟᱱᱤ ᱠᱷᱟᱣᱟ ᱠᱮᱫ ᱞᱮᱭᱟ ᱟᱨᱠᱤ᱾ ᱛᱚ ᱚᱸᱰᱮ ᱵᱤᱨᱭᱟᱱᱤ ᱟᱹᱜᱩ ᱫᱚᱦᱚ ᱠᱟᱜ ᱛᱟᱦᱮᱸᱫ, ᱛᱚ ᱚᱸᱰᱮ ᱞᱮ ᱪᱟᱞᱟᱣ ᱞᱮᱱᱟᱞᱮ ᱟᱨᱚ, ᱛᱟᱨᱯᱚᱨᱮ ᱚᱸᱰᱮ ᱠᱷᱚᱱ ᱟᱨᱚ ᱢᱟᱱᱮ ᱡᱚᱛᱚ ᱥᱩᱨ ᱜᱮᱭᱟ, ᱠᱤᱱᱛᱩ ᱛᱚᱵᱩ ᱛᱚ᱾ ᱟᱨ ᱦᱚᱸᱜᱼᱚᱭ ᱱᱚᱰᱮ ᱱᱚᱜᱼᱚᱭ ᱧᱮᱞ ᱛᱟᱵᱚᱱ ᱯᱮ, ᱯᱩᱨᱟᱹ ᱤᱧ ᱫᱚ ᱯᱩᱨᱟᱹ ᱡᱚᱢᱮ ᱫᱷᱩᱨᱟᱹᱣ ᱠᱟᱱᱟ, ᱢᱟᱱᱮ ᱮᱛᱚᱴᱟᱭ ᱡᱚᱢ ᱥᱟᱱᱟ, ᱢᱟᱱᱮ ᱮᱛᱚᱴᱟᱭ ᱨᱮᱸᱜᱮᱡ ᱠᱟᱫᱮ ᱛᱟᱦᱮᱸᱫ ᱡᱮ ᱱᱤᱡᱮ ᱵᱟᱪᱮ ᱞᱮ ᱵᱟᱯᱮᱨ ᱮᱱᱟ᱾ ᱛᱚᱵᱮ ᱟᱨ ᱠᱟᱹᱴᱤᱡ ᱚᱱᱠᱟ᱾ ᱟᱨ ᱢᱤᱫᱴᱟᱝ ᱱᱩᱭᱟᱜ ᱫᱟᱠᱟ ᱛᱟᱦᱮᱸ ᱠᱟᱱ ᱛᱟᱭᱟ, ᱦᱮᱸ, ᱚᱱᱟ ᱫᱟᱠᱟ ᱥᱮ ᱥᱮᱛᱟᱭ ᱮᱢᱟᱫᱮ ᱛᱟᱦᱮᱸᱫ, ᱢᱟᱱᱮ ᱚᱱᱟ ᱫᱟᱠᱟ ᱥᱮᱛᱟ ᱦᱚᱸ ᱵᱟᱭ ᱡᱚᱢ ᱞᱮᱫᱟ, ᱢᱟᱱᱮ ᱵᱩᱡᱽ ᱫᱟᱲᱮᱭᱟᱜ ᱠᱟᱱ ᱜᱮᱭᱟ ᱯᱮ ᱛᱚ ᱚᱱᱟ ᱫᱟᱠᱟ ᱛᱤᱱᱟᱹᱜ ᱴᱟ ᱠᱷᱟᱨᱟᱯ ᱢᱤᱫᱴᱟᱝ ᱤᱭᱟᱹ ᱫᱚ᱾ ᱡᱚᱛᱚᱭ ᱦᱳᱠ ᱟᱨᱠᱤ ᱠᱤᱨᱤᱧ ᱟᱹᱜᱩᱣᱟᱜ ᱫᱟᱠᱟ ᱦᱩᱭ ᱦᱚᱪᱚᱱᱟ ᱥᱮ, ᱟᱫᱚ ᱡᱮᱦᱮᱛᱩ ᱫᱚᱦᱚ ᱟᱠᱟᱫ ᱛᱟᱦᱮᱸᱫ, ᱟᱫᱚ ᱢᱟᱱᱮ ᱪᱮᱫ ᱞᱮᱠᱟᱭ ᱫᱚᱦᱚ ᱞᱮᱫᱟ ᱛᱟᱦᱞᱮ? ᱪᱤᱱᱛᱟᱹ ᱨᱮᱱᱟᱜ ᱠᱟᱛᱷᱟ᱾ ᱦᱮᱸ, ᱮᱠᱫᱚᱢ᱾ ᱦᱮᱸ᱾ ᱛᱚ ᱡᱟᱠ ᱜᱮ, ᱵᱷᱟᱜᱮᱭᱮᱱ ᱜᱮᱭᱟ, ᱚᱱᱩᱥᱴᱷᱟᱱ ᱠᱚ ᱢᱚᱡᱽ ᱜᱮ ᱦᱩᱭᱮᱱ ᱛᱟᱞᱮᱭᱟ᱾ ᱟᱨ ᱩᱱᱤ ᱫᱚ ᱮᱠᱷᱚᱱᱳ ᱟᱹᱣᱨᱤ ᱪᱮᱧᱡᱚᱜ ᱛᱟᱞᱮᱭᱟ, ᱢᱟᱱᱮ ᱪᱮᱧᱡᱽ ᱫᱚ ᱪᱮᱧᱡᱽ ᱠᱟᱱᱟ, ᱟᱹᱣᱨᱤ ᱯᱷᱨᱮᱥᱚᱜᱼᱟᱭ᱾ ᱟᱨ ᱤᱧ ᱦᱚᱸ ᱢᱟᱱᱮ ᱯᱷᱨᱮᱥ ᱵᱚᱞᱛᱮ ᱪᱮᱫ, ᱰᱨᱮᱥ ᱜᱤᱧ ᱪᱮᱧᱡᱽ ᱠᱟᱫᱟ, ᱵᱟᱹᱧ ᱦᱩᱛᱩᱢ ᱠᱟᱱᱟ ᱢᱮᱫ ᱫᱚ, ᱦᱩᱛᱩᱢᱚᱜ ᱦᱩᱭᱩᱜᱼᱟ ᱦᱟᱸᱜ᱾ ᱛᱚ ᱴᱷᱤᱠ ᱜᱮᱭᱟ, ᱚᱢᱤᱛᱟᱵᱷ ᱤᱧ ᱠᱟᱹᱴᱤᱡ ᱫᱷᱚᱢᱠᱟᱣ ᱵᱟᱲᱟ ᱞᱟᱹᱜᱤᱫ, ᱡᱚᱢ ᱦᱩᱭᱩᱜᱼᱟ, ᱨᱮᱸᱜᱮᱡ ᱠᱟᱱᱟ ᱥᱮ᱾ ᱤᱧ ᱦᱚᱸ ᱛᱮᱦᱮᱧ ᱥᱟᱨᱟᱫᱤᱱ ᱢᱟᱱᱤᱧ ᱫᱟᱹᱲ ᱵᱟᱲᱟ ᱠᱟᱫᱟ ᱮᱠᱫᱚᱢ᱾ ᱦᱩᱛᱩᱢ ᱮᱱᱟ? ᱟᱪᱪᱷᱟ, ᱴᱷᱤᱠ ᱜᱮᱭᱟ, ᱦᱩᱛᱩᱢ ᱠᱟᱱᱟᱭ᱾ ᱡᱚᱢ ᱞᱮᱜᱮ ᱞᱤᱧ ᱛᱟᱦᱚᱞᱮ, ᱴᱷᱤᱠ ᱜᱮᱭᱟ᱾ ᱟᱨ ᱪᱮᱫ ᱠᱚ ᱞᱟᱹᱭᱟ, ᱛᱮᱦᱮᱧᱟᱜ ᱢᱟᱛᱨᱤᱵᱷᱟᱥᱟ ᱫᱤᱵᱚᱥ ᱟᱨ ᱟᱵᱚ ᱥᱟᱱᱛᱟᱲ ᱫᱚ ᱦᱩᱭᱩᱜ ᱠᱟᱱᱟ ᱡᱟᱱᱟᱢ ᱯᱟᱹᱨᱥᱤ ᱢᱟᱦᱟ᱾ ᱚᱱᱟ ᱵᱷᱟᱜᱮ ᱛᱮᱜᱮ ᱛᱟᱵ ᱮᱱ ᱛᱟᱞᱮᱭᱟ, ᱵᱷᱟᱜᱮ ᱛᱮ ᱢᱟᱱᱮ ᱟᱹᱰᱤ ᱵᱷᱟᱜᱮ ᱛᱮ, ᱢᱟᱱᱮ ᱡᱟᱦᱟᱸ ᱞᱮᱠᱟ ᱞᱮ ᱢᱚᱱᱮ ᱞᱮᱫᱟ ᱚᱱᱟ ᱠᱷᱚᱱᱟᱜ ᱟᱹᱰᱤ ᱵᱷᱟᱜᱮ ᱛᱮ ᱛᱟᱵ ᱠᱟᱱ ᱛᱟᱞᱮᱭᱟ᱾ ᱟᱨ ᱤᱧ ᱫᱚ ᱥᱚᱛᱛᱤ ᱜᱮ ᱟᱹᱰᱤ ᱢᱚᱱᱮ ᱵᱷᱚᱨᱟ ᱨᱟᱹᱥᱠᱟᱹᱧ ᱟᱹᱭᱠᱟᱹᱣ ᱫᱟ ᱡᱮ ᱯᱷᱟᱥᱴ ᱴᱟᱭᱤᱢ ᱤᱧ ᱫᱟᱫᱟ ᱥᱟᱞᱟᱜ ᱤᱧ ᱥᱮᱨᱮᱧ ᱠᱮᱫᱟ᱾ ᱢᱟᱱᱮ ᱱᱚᱣᱟ ᱫᱚ ᱠᱟᱛᱷᱟ ᱵᱟᱝ ᱛᱟᱦᱮᱸ ᱠᱟᱱᱟ, ᱠᱤᱱᱛᱩ ᱥᱮᱨᱮᱧ ᱠᱤᱫᱟᱹᱧ, ᱯᱨᱮᱠᱴᱤᱥ ᱠᱮᱫᱟᱞᱮ ᱢᱟᱫᱷᱮᱨᱚᱜ, ᱦᱚᱞᱟ ᱠᱷᱚᱱᱟᱜ ᱞᱮ ᱯᱨᱮᱠᱴᱤᱥ ᱠᱟᱫᱟ, ᱦᱚᱞᱟ ᱞᱮ ᱯᱨᱮᱠᱴᱤᱥ ᱠᱟᱫᱟ, ᱛᱮᱦᱮᱧ ᱢᱟᱱᱮ ᱥᱳᱢᱵᱟᱨ ᱠᱷᱚᱱᱟᱜ ᱞᱮ ᱯᱨᱮᱠᱴᱤᱥ ᱠᱟᱫᱟ, ᱥᱳᱢᱵᱟᱨ, ᱛᱮᱦᱮᱧ ᱫᱚ ᱢᱚᱝᱜᱚᱞᱵᱟᱨ ᱥᱮ? ᱛᱚ ᱴᱷᱤᱠ ᱜᱮᱭᱟ, ᱛᱟᱦᱚᱞᱮ ᱪᱮᱫ ᱟᱫᱚᱧ ᱞᱟᱹᱭᱟ, ᱴᱟᱴᱟ, ᱜᱩᱰ ᱱᱟᱭᱤᱴ᱾